ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱤᱧᱟᱹᱜ ᱯᱟᱹᱛᱭᱟᱹᱣ ᱢᱮᱱᱟᱜᱼᱟ, ᱟᱯᱮ ᱫᱚ ᱤᱥᱥᱚᱨᱟᱜ ᱫᱟᱭᱟᱛᱮ ᱵᱷᱤᱛᱨᱤ ᱚᱱᱛᱚᱨ ᱠᱷᱚᱡ ᱱᱟᱯᱟᱭ ᱜᱮ ᱢᱮᱱᱟᱜ ᱯᱮᱭᱟ᱾ ᱟᱨ ᱡᱤᱥᱩ ᱢᱟᱨᱟᱝ᱾ ᱯᱨᱚᱵᱷᱩ ᱤᱥᱥᱚᱨᱟᱜ ᱫᱟᱭᱟ ᱫᱩᱞᱟᱹᱲ ᱛᱮ ᱟᱢ ᱫᱚ ᱜᱚᱴᱟ ᱧᱤᱫᱟᱹ ᱢᱚᱡᱽ ᱜᱮᱢ ᱟᱸᱜᱟᱭᱮᱱᱟ᱾ ᱚᱱᱟ ᱤᱭᱟᱹᱛᱮ ᱟᱴᱮᱫ ᱠᱷᱚᱱ ᱜᱮ ᱤᱥᱥᱚᱨ ᱴᱷᱮᱡ ᱮᱢ ᱠᱚᱭ ᱡᱚᱝ ᱠᱟᱱᱟ᱾ ᱥᱮᱛᱟᱜ ᱠᱚᱭ ᱡᱚᱝ᱾ ᱮ ᱤᱧᱨᱮᱱ ᱤᱥᱥᱚᱨ, ᱤᱧ ᱫᱚᱧ ᱯᱟᱹᱛᱭᱟᱹᱣ ᱠᱟᱱᱟ, ᱟᱢ ᱫᱚ ᱱᱚᱰᱮ ᱢᱮᱱᱟᱢᱟ᱾ ᱤᱧ ᱫᱚ ᱜᱚᱴᱟ ᱚᱱᱛᱚᱨ ᱛᱮᱧ ᱫᱩᱞᱟᱹᱲᱮᱫ ᱢᱮ ᱠᱟᱱᱟ ᱟᱨᱤᱧ ᱥᱟᱨᱦᱟᱣᱮᱫ ᱢᱮ ᱠᱟᱱᱟ᱾ ᱟᱢ ᱫᱚ ᱵᱟᱹᱱᱩᱜ ᱠᱷᱚᱱᱮᱢ ᱥᱤᱨᱡᱟᱹᱣ ᱟᱠᱟᱫᱤᱧᱟ᱾ ᱟᱢᱨᱮᱱ ᱦᱚᱯᱚᱱᱟᱜ ᱜᱩᱡᱩᱜ ᱛᱮᱢ ᱵᱟᱧᱪᱟᱣ ᱟᱠᱟᱫᱤᱧᱟ᱾ ᱟᱢᱨᱮᱱ ᱥᱚᱱᱚᱛ ᱟᱛᱢᱟᱣᱟᱜ ᱥᱟᱹᱦᱟᱹᱭ ᱛᱮᱢ ᱥᱚᱱᱚᱛ ᱟᱠᱟᱫᱤᱧᱟ᱾ ᱟᱢ ᱱᱚᱣᱟ ᱧᱤᱫᱟᱹ ᱫᱚᱦᱚ ᱟᱸᱜᱟ ᱠᱤᱫᱤᱧᱟ ᱟᱨ ᱱᱚᱣᱟ ᱱᱟᱣᱟ ᱫᱤᱱᱮᱢ ᱮᱢᱟᱫᱤᱧᱟ᱾ ᱤᱧ ᱫᱚ ᱟᱢᱮᱢ ᱮᱢ ᱟᱠᱟᱣᱟᱫᱤᱧ ᱱᱚᱣᱟ ᱠᱚ ᱟᱨ ᱡᱚᱛᱚ ᱮᱴᱟᱜ ᱵᱷᱟᱹᱞᱟᱹᱭ ᱤᱭᱟᱹᱛᱮ ᱟᱹᱰᱤ ᱛᱮᱫ ᱜᱤᱧ ᱥᱟᱨᱦᱟᱣᱮᱫ ᱢᱮ ᱠᱟᱱᱟ᱾ ᱮ ᱤᱧᱨᱮᱱ ᱤᱥᱥᱚᱨ, ᱤᱧ ᱫᱚ ᱱᱤᱛᱚᱜ ᱤᱧᱤᱧ ᱮᱛᱚᱦᱚᱵ ᱮᱫ ᱠᱟᱱ ᱥᱤᱧᱤᱧ ᱡᱤᱢᱟᱹᱣᱟᱢ ᱠᱟᱱᱟ᱾ ᱱᱚᱣᱟ ᱥᱚᱱᱚᱛ ᱛᱮ ᱠᱷᱮᱢᱟᱣ ᱞᱟᱹᱜᱤᱫ ᱥᱟᱹᱦᱟᱹᱭᱟᱹᱧ ᱢᱮ, ᱡᱮᱢᱚᱱ ᱤᱧᱟᱹᱜ ᱡᱚᱛᱚ ᱠᱟᱹᱢᱤ ᱤᱧᱨᱮᱱ ᱯᱨᱚᱵᱷᱩ ᱟᱨ ᱵᱟᱵᱟᱧᱪᱟᱣᱤᱡ ᱡᱤᱥᱩ ᱠᱷᱨᱤᱥᱴ ᱠᱟᱹᱢᱤ ᱥᱟᱶᱛᱮᱧ ᱯᱩᱨᱟᱹᱣ᱾ ᱟᱨ ᱛᱮᱦᱮᱧ ᱤᱧᱟᱹᱜ ᱵᱮᱵᱚᱦᱟᱨ ᱛᱮ ᱯᱩᱱ ᱨᱮᱭᱟᱜ ᱠᱟᱹᱢᱤ ᱛᱩᱞᱩᱡ ᱢᱮᱛᱟᱜ ᱠᱟᱱ ᱡᱚᱛᱚ ᱥᱟᱹᱡᱟᱹᱭ ᱢᱮᱴᱟᱣᱤᱧ ᱧᱟᱢ᱾ ᱮ ᱟᱹᱰᱤ ᱫᱟᱭᱟ ᱥᱤᱥᱤᱨᱡᱟᱹᱣᱤᱡ, ᱤᱧ ᱫᱚ ᱛᱮᱦᱮᱧ ᱤᱧᱟᱹᱜ ᱡᱚᱛᱚ ᱦᱩᱫᱤᱥ, ᱠᱟᱛᱷᱟ ᱟᱨ ᱠᱟᱹᱢᱤ ᱤᱧᱨᱮᱱ ᱯᱨᱚᱵᱷᱩ ᱟᱨ ᱵᱟᱵᱟᱧᱪᱟᱣᱤᱡ ᱡᱤᱥᱩ ᱠᱷᱨᱤᱥᱴ ᱵᱤᱱ ᱢᱩᱪᱟᱹᱫ ᱯᱩᱱ ᱥᱟᱶᱛᱮ ᱟᱢ ᱴᱷᱮᱱᱤᱧ ᱡᱤᱢᱟᱹᱜ ᱠᱟᱱᱟ᱾ ᱤᱧ ᱫᱚ ᱟᱹᱰᱤ ᱟᱸᱴ ᱛᱮ ᱢᱚᱱᱮᱧ ᱩᱨᱤᱡ ᱮᱫ ᱠᱟᱱᱟ᱾ ᱟᱢᱟᱜ ᱥᱚᱱᱚᱛ ᱥᱟᱹᱦᱟᱹᱭ ᱨᱮᱭᱟᱜ ᱜᱚᱲᱚ ᱛᱮ ᱛᱮᱦᱮᱧ ᱡᱚᱛᱚ ᱠᱟᱹᱭ ᱠᱷᱚᱱ ᱥᱟᱦᱟᱲ ᱨᱮᱧ ᱛᱟᱦᱮᱱᱟ᱾ ᱟᱥᱚᱠᱟᱭᱛᱮ ᱟᱢᱟᱜ ᱠᱟᱹᱭ ᱠᱷᱚᱱ ᱚᱠᱟ ᱠᱚ ᱨᱮᱭᱟᱜ ᱦᱮᱣᱟ ᱢᱮᱱᱟᱜ ᱛᱤᱧᱟᱹ᱾ ᱮ ᱤᱧᱨᱮᱱ ᱵᱟᱵᱟᱧᱪᱟᱣᱤᱡ, ᱤᱧ ᱫᱚ ᱟᱢᱟᱜ ᱥᱚᱱᱚᱛ ᱦᱟᱨᱠᱮᱛ ᱥᱟᱶ ᱟᱨ ᱜᱩᱡᱩᱜ ᱥᱮᱡ ᱱᱤᱫᱷᱟᱹᱱ ᱢᱚᱱᱮᱛᱮᱧ ᱠᱚᱠᱚᱭ ᱠᱟᱱᱟ, ᱟᱨ ᱟᱢᱮᱢ ᱟᱢᱨᱮᱱ ᱵᱮᱫᱟᱠ ᱰᱟᱺᱜᱩᱣᱟᱹ ᱮᱸᱜᱟᱧ ᱯᱩᱱ ᱟᱨ ᱨᱚᱲ ᱥᱚᱦᱚᱫ ᱛᱮ ᱤᱧᱟᱜ ᱱᱚᱣᱟ ᱢᱮᱱ ᱡᱚᱝᱟᱜ ᱯᱩᱨᱟᱹᱜ ᱞᱟᱹᱜᱤᱫ ᱫᱟᱲᱮ ᱚᱪᱚᱭᱤᱧ ᱢᱮ᱾ ᱡᱤᱥᱩ, ᱢᱟᱹᱨᱤᱭᱟᱹ ᱟᱨ ᱡᱳᱥᱮᱯ, ᱜᱚᱨᱟᱹᱧ ᱯᱮ ᱟᱨ ᱚᱠᱟ ᱠᱚᱭ ᱞᱟᱹᱜᱤᱫ ᱰᱷᱮᱨ ᱠᱟᱭᱛᱮᱧ ᱠᱚᱠᱚᱭ ᱤᱧ ᱢᱮᱱ ᱡᱚᱝ ᱠᱟᱱᱟ, ᱚᱱᱟ ᱠᱚ ᱦᱚᱸ ᱵᱚᱨ ᱟᱹᱛᱤᱧ ᱯᱮ᱾